ᱥᱟᱨᱚᱫᱟ ᱯᱨᱚᱥᱟᱫᱽ ᱠᱤᱥᱠᱩ ᱟᱨ ᱯᱩᱨᱩᱫᱷᱩᱞ ᱚᱱᱚᱞᱤᱭᱟᱹ ᱜᱚᱢᱚᱥᱛᱟ ᱯᱨᱚᱥᱟᱫᱽ ᱥᱚᱨᱮᱱ᱾ ᱛᱮᱦᱮᱧᱟᱜ ᱡᱟᱦᱟᱸ ᱯᱚᱛᱚᱵ ᱯᱚᱨᱚᱵᱽ ᱥᱟᱯᱲᱟᱣᱤᱭᱟᱹ ᱠᱚ ᱟᱨ ᱢᱟᱱ ᱵᱟᱨᱦᱟ ᱠᱷᱚᱱ ᱥᱮᱴᱮᱨ ᱟᱠᱟᱱ ᱢᱟᱹᱡᱷᱤ ᱵᱟᱵᱟ, ᱯᱟᱨᱜᱟᱱᱟ ᱵᱟᱵᱟ ᱟᱨ ᱥᱟᱢᱟᱝ ᱨᱮ ᱫᱩᱲᱩᱵ ᱟᱠᱟᱱ ᱟᱭᱳ ᱵᱟᱵᱟ, ᱥᱟᱱᱟᱢ ᱠᱚᱴᱷᱮᱱ ᱛᱟᱦᱮᱸᱭᱮᱱᱟ ᱤᱧᱟᱹᱜ ᱚᱛ ᱡᱚᱯᱚᱜ ᱜᱚᱰ ᱡᱚᱦᱟᱨ ᱟᱨ ᱦᱩᱰᱤᱧ ᱠᱚᱴᱷᱮᱱ ᱫᱩᱞᱟᱹᱲ᱾ ᱛᱮᱦᱮᱧ ᱱᱚᱣᱟ ᱯᱚᱛᱚᱵ ᱯᱚᱨᱚᱵᱽ ᱨᱮᱱᱟᱜ ᱡᱚᱥ ᱥᱮ ᱪᱮᱫᱟᱜ ᱛᱮᱦᱮᱧ ᱜᱮ ᱟᱵᱚᱨᱮᱱ ᱟᱹᱭᱩᱨᱤᱭᱟᱹ ᱠᱚ ᱥᱮ ᱥᱩᱥᱟᱹᱨᱤᱭᱟᱹ ᱠᱚᱣᱟᱜ ᱦᱟᱛᱟᱝ ᱨᱮ ᱜᱩᱨᱞᱟᱹᱣ ᱮᱱᱟ, ᱱᱚᱣᱟ ᱫᱚ ᱵᱷᱟᱹᱵᱤᱛ ᱨᱮᱱᱟᱜ ᱠᱟᱛᱷᱟ ᱠᱟᱱᱟ᱾ ᱪᱮᱫᱟᱜ ᱥᱮ ᱟᱵᱚᱣᱟᱜ ᱥᱟᱱᱛᱟᱲᱤ ᱯᱟᱹᱨᱥᱤ ᱢᱮᱱᱫᱚ ᱚᱞᱪᱤᱠᱤ ᱞᱤᱯᱤ ᱛᱮᱦᱮᱧ 100 ᱥᱮᱨᱢᱟᱭ ᱞᱮᱵᱮᱫ ᱠᱮᱫᱟ᱾ ᱮᱱᱛᱮ ᱨᱮᱦᱚᱸ ᱛᱮᱦᱮᱧ ᱟᱵᱚᱣᱟᱜ ᱢᱚᱜᱚᱡ ᱦᱟᱛᱟᱝ ᱨᱮ ᱜᱮᱭᱟᱱ ᱵᱟᱝ ᱥᱟᱨᱥᱟᱣ ᱞᱮᱱᱟ᱾ ᱛᱟᱭᱚᱢ ᱛᱮ ᱨᱮᱦᱚᱸ ᱥᱮ ᱫᱮᱨᱤ ᱛᱮ ᱨᱮᱦᱚᱸ ᱱᱚᱝᱠᱟᱱᱟᱜ ᱢᱤᱫᱴᱟᱝ ᱯᱟᱱᱛᱷᱟ ᱥᱟᱯᱲᱟᱣ ᱞᱟᱹᱜᱤᱫ ᱩᱱᱠᱩ ᱠᱚᱦᱚᱸ ᱟᱭᱢᱟ ᱟᱭᱢᱟ ᱥᱟᱨᱦᱟᱣ᱾ ᱛᱮᱦᱮᱧ ᱡᱩᱫᱤ ᱵᱚᱱ ᱧᱮᱞᱟ, ᱢᱤᱫᱴᱟᱝ ᱡᱟᱹᱛᱤ ᱞᱟᱦᱟᱱᱛᱤ ᱞᱟᱹᱜᱤᱫ ᱥᱮ ᱢᱤᱫᱴᱟᱝ ᱥᱚᱢᱟᱡᱽ ᱩᱛᱱᱟᱹᱣ ᱞᱟᱹᱜᱤᱫ ᱮᱠᱢᱟᱛᱨᱚ ᱥᱚᱢᱵᱚᱞ ᱥᱮ ᱥᱟᱯᱟᱵ ᱜᱮ ᱠᱟᱱᱟ ᱯᱩᱛᱷᱤ᱾ ᱯᱩᱛᱷᱤ ᱵᱮᱜᱚᱨ ᱚᱠᱚᱭ ᱡᱟᱹᱛᱤ ᱦᱚᱸ ᱵᱟᱭ ᱞᱟᱦᱟᱱᱛᱤ ᱫᱟᱲᱮᱭᱟᱜᱼᱟ᱾ ᱯᱩᱛᱷᱤ ᱜᱮ ᱱᱟᱯᱟᱭ ᱰᱟᱦᱟᱨ ᱛᱮ ᱰᱟᱨᱦᱟᱣ ᱢᱮᱭᱟ, ᱥᱩᱞᱩᱠ ᱥᱚᱝᱥᱟᱨ ᱨᱮ ᱡᱤᱭᱟᱹᱲ ᱵᱟᱹᱛᱤ ᱥᱮ ᱫᱟᱹᱣᱲᱟᱹ ᱵᱟᱹᱛᱤ ᱡᱮᱨᱮᱫᱟ᱾ ᱚᱱᱟᱛᱮ ᱤᱧᱤᱧ ᱢᱚᱱᱮᱭᱟ, ᱛᱮᱦᱮᱧ ᱱᱩᱠᱩᱣᱟᱜ ᱠᱩᱨᱩᱢᱩᱴᱩ ᱟᱹᱰᱤ ᱜᱮ ᱥᱟᱨᱦᱟᱣ ᱨᱮᱱᱟᱜ ᱠᱩᱨᱩᱢᱩᱴᱩ ᱠᱟᱱᱟ᱾ ᱯᱚᱛᱚᱵ ᱛᱟᱞᱟ ᱛᱮᱜᱮ ᱵᱤᱦᱟᱨ, ᱵᱮᱝᱜᱚᱞ, ᱟᱥᱟᱢ, ᱩᱲᱤᱥᱥᱟ ᱦᱚᱲ ᱟᱹᱨᱤᱪᱟᱹᱞᱤ ᱵᱚᱱ ᱵᱟᱰᱟᱭ ᱫᱟᱲᱮᱭᱟᱜᱼᱟ᱾ ᱯᱚᱛᱚᱵ ᱛᱟᱞᱟ ᱛᱮᱜᱮ ᱚᱱᱚᱞᱤᱭᱟᱹ ᱜᱚᱢᱠᱮᱭ ᱞᱟᱹᱭ ᱟᱠᱟᱫ ᱞᱮᱠᱟ, ᱥᱤᱞᱤ ᱥᱩᱛᱟᱹᱢ ᱞᱮᱠᱟ ᱵᱚᱱ ᱛᱚᱯᱚᱞ ᱢᱤᱫᱚᱜᱼᱟ᱾ ᱛᱮᱦᱮᱧ ᱟᱵᱚᱣᱟᱜ ᱪᱤᱱᱛᱟᱹ ᱵᱷᱟᱵᱽᱱᱟ ᱥᱮ ᱩᱭᱦᱟᱹᱨ ᱠᱚ ᱟᱹᱰᱤ ᱜᱮ ᱞᱤᱪᱟᱹᱲ ᱟᱠᱟᱱ ᱛᱟᱵᱚᱱᱟ, ᱪᱮᱫᱟᱜ ᱥᱮ ᱯᱩᱛᱷᱤ ᱵᱮᱜᱚᱨ ᱡᱤᱭᱚᱱ ᱠᱷᱟᱸᱰᱟᱣ ᱫᱚ ᱟᱹᱰᱤ ᱜᱮ ᱟᱱᱟᱴ ᱜᱮᱭᱟ᱾ ᱡᱟᱦᱟᱸᱭ ᱡᱟᱹᱛᱤ ᱠᱚ ᱯᱩᱛᱷᱤ ᱫᱮᱭᱟ ᱠᱟᱛᱮ ᱞᱟᱦᱟᱱᱛᱤ ᱨᱮᱱᱟᱜ ᱠᱚ ᱨᱤᱠᱟᱹᱭᱟ, ᱚᱱᱟ ᱫᱚ ᱚᱼᱟᱥᱟ ᱜᱮᱭᱟ ᱥᱮ ᱟᱥᱟ ᱵᱟᱝ ᱯᱩᱨᱚᱱᱚᱜᱼᱟ᱾ ᱚᱱᱟᱛᱮ ᱯᱚᱛᱚᱵ ᱯᱟᱲᱦᱟᱣ ᱞᱟᱹᱠᱛᱤ ᱠᱟᱱᱟ᱾ ᱤᱧᱤᱧ ᱢᱚᱱᱮᱭᱟ, ᱡᱤᱭᱚᱱ ᱨᱮ ᱟᱢᱨᱮᱱ ᱜᱟᱛᱮ ᱠᱚ ᱛᱟᱦᱮᱱ ᱟᱨ ᱵᱟᱝ ᱠᱚ ᱛᱟᱦᱮᱱ, ᱫᱩᱠ ᱨᱮᱢ ᱯᱟᱲᱟᱜ ᱥᱮ ᱥᱩᱠ ᱨᱮᱢ ᱯᱟᱲᱟᱜ ᱨᱮᱦᱚᱸ, ᱡᱤᱭᱚᱱ ᱨᱮᱱ ᱜᱟᱛᱮ ᱫᱚ ᱠᱟᱱᱟᱭ ᱯᱩᱛᱷᱤ ᱜᱮ᱾ ᱯᱩᱛᱷᱤ ᱵᱮᱜᱚᱨ ᱥᱟᱹᱨᱤ ᱜᱟᱛᱮ ᱡᱤᱭᱚᱱ ᱨᱮ ᱵᱟᱝ ᱠᱚ ᱧᱟᱢᱚᱜᱼᱟ, ᱤᱧᱤᱧ ᱢᱚᱱᱮᱭᱟ᱾ ᱯᱩᱛᱷᱤᱢ ᱯᱟᱲᱦᱟᱣᱟ, ᱛᱤᱥ ᱦᱚᱸ ᱵᱟᱹᱲᱤᱡ ᱰᱟᱦᱟᱨ ᱵᱟᱭ ᱩᱫᱩᱜ ᱟᱢᱟ᱾ ᱯᱩᱛᱷᱤᱢ ᱯᱟᱲᱦᱟᱣᱟ, ᱥᱟᱹᱨᱤ ᱰᱟᱦᱟᱨ ᱜᱮᱢ ᱵᱟᱪᱷᱟᱣ ᱩᱰᱩᱠᱟ᱾ ᱚᱱᱟᱛᱮ ᱯᱩᱛᱷᱤ ᱯᱟᱲᱦᱟᱣ ᱞᱟᱹᱠᱛᱤ ᱠᱟᱱᱟ᱾ ᱛᱮᱦᱮᱧ ᱟᱵᱚ ᱵᱚᱱ ᱧᱮᱞᱟ, ᱯᱩᱛᱷᱤ ᱠᱷᱚᱱ ᱵᱮᱢᱩᱠ ᱠᱟᱛᱮᱫ ᱯᱟᱹᱴᱷᱩᱣᱟᱹ ᱠᱚ ᱥᱮ ᱟᱨᱦᱚᱸ ᱢᱟᱹᱱᱢᱤ ᱠᱚ ᱮᱴᱟᱜ ᱮᱴᱟᱜ ᱞᱟᱠᱪᱟᱨ ᱥᱟᱶ ᱡᱚᱯᱲᱟᱣ ᱠᱟᱛᱮᱫ ᱯᱩᱛᱷᱤ ᱨᱮᱱᱟᱜ ᱜᱩᱨᱩᱛᱛᱚ ᱠᱚ ᱟᱫ ᱟᱠᱟᱫᱟ, ᱥᱮ ᱯᱩᱛᱷᱤ ᱪᱮᱛᱟᱱ ᱜᱩᱨᱩᱛᱛᱚ ᱠᱚᱢ ᱟᱠᱟᱱᱟ᱾ ᱛᱮᱦᱮᱧ ᱵᱚᱱ ᱧᱮᱞᱟ, ᱥᱟᱱᱛᱟᱲᱤ ᱚᱱᱚᱞᱤᱭᱟᱹ ᱠᱚ ᱚᱞ ᱵᱤᱞ ᱠᱟᱛᱮᱫ ᱚᱱᱟ ᱚᱞ ᱯᱩᱛᱷᱤ ᱚᱞ ᱨᱮᱜᱮ ᱛᱟᱦᱮᱱ ᱠᱟᱱᱟ᱾ ᱩᱫᱽᱜᱟᱹᱣ ᱧᱟᱢ ᱟᱠᱚ ᱪᱤᱠᱟᱹᱛᱮ ᱚᱱᱚᱞᱤᱭᱟᱹ, ᱯᱟᱹᱴᱷᱩᱣᱟᱹ ᱡᱩᱫᱤ ᱯᱚᱛᱚᱵ ᱵᱟᱭ ᱯᱟᱲᱦᱟᱣᱟ? ᱚᱱᱟᱛᱮ ᱯᱚᱛᱚᱵ ᱯᱟᱲᱦᱟᱣ ᱨᱮᱱᱟᱜ ᱞᱟᱹᱠᱛᱤ ᱠᱟᱱᱟ᱾ ᱢᱮᱱᱠᱷᱟᱱ ᱤᱧ ᱱᱚᱣᱟ ᱠᱟᱛᱷᱟᱧ ᱢᱮᱱᱟ, ᱥᱟᱱᱛᱟᱲ ᱥᱚᱢᱟᱡᱽ ᱨᱮᱱ ᱢᱟᱹᱱᱢᱤ ᱡᱟᱹᱥᱛᱤ ᱠᱟᱭᱛᱮ ᱡᱟᱦᱟᱸᱨᱮ ᱥᱟᱹᱨᱤ ᱡᱤᱱᱤᱥ ᱥᱮ ᱥᱟᱹᱨᱤ ᱪᱮᱛᱟᱱ ᱯᱟᱹᱛᱭᱟᱹᱣ ᱫᱚ ᱟᱹᱰᱤ ᱜᱮ ᱠᱚᱢ ᱛᱟᱠᱚᱣᱟ᱾ ᱚᱱᱟᱛᱮ ᱡᱟᱦᱟᱸᱨᱮ ᱠᱟᱹᱴᱤᱡ ᱞᱟᱹᱜᱤᱫ ᱨᱟᱹᱥᱠᱟᱹ ᱧᱟᱢᱚᱜᱼᱟ, ᱚᱱᱠᱟᱱᱟᱜ ᱡᱤᱱᱤᱥ ᱠᱚ ᱟᱯᱱᱟᱨ ᱥᱟᱱᱟ ᱠᱚᱣᱟ᱾ ᱡᱟᱦᱟᱸᱨᱮ ᱡᱤᱭᱚᱱ ᱵᱷᱳᱨ ᱥᱮ ᱡᱤᱭᱚᱱ ᱠᱷᱟᱸᱰᱟᱣ ᱨᱮ ᱢᱤᱫᱴᱟᱝ ᱦᱮᱢᱟᱞ ᱩᱢᱩᱞ ᱥᱮ ᱥᱤᱠᱷᱱᱟᱹᱛ ᱨᱮᱱᱟᱜ ᱩᱢᱩᱞᱮ ᱟᱹᱜᱩᱭᱟ, ᱱᱚᱝᱠᱟᱱᱟᱜ ᱡᱤᱱᱤᱥ ᱵᱟᱝ ᱠᱚ ᱟᱯᱱᱟᱨ ᱫᱟᱲᱮᱭᱟᱜ ᱠᱟᱱᱟ᱾ ᱚᱱᱟᱛᱮ ᱛᱮᱦᱮᱧ ᱱᱚᱣᱟ ᱯᱩᱨᱩᱞᱤᱭᱟᱹ ᱡᱮᱞᱟ, ᱱᱚᱣᱟ ᱥᱩᱥᱩᱱᱤᱭᱟᱹ ᱯᱷᱩᱞᱵᱚᱲ ᱰᱟᱹᱦᱤᱨᱮ ᱯᱚᱛᱚᱵ ᱢᱮᱞᱟ ᱞᱟᱹᱠᱛᱤ ᱢᱮᱱᱟᱜᱼᱟ ᱢᱮᱱᱛᱮᱧ ᱢᱚᱱᱮᱭᱮᱫᱟ᱾ ᱛᱤᱱᱟᱹᱜ ᱯᱚᱛᱚᱵ ᱮᱢ ᱯᱟᱲᱦᱟᱣᱟ, ᱩᱱᱟᱹᱜ ᱜᱮ ᱜᱮᱭᱟᱱ ᱵᱟᱹᱲᱛᱤᱜᱼᱟ᱾ ᱛᱤᱱᱟᱹᱜ ᱯᱚᱛᱚᱵ ᱮᱢ ᱯᱟᱲᱦᱟᱣᱟ, ᱩᱱᱟᱹᱜ ᱜᱮ ᱫᱮᱥ ᱫᱤᱥᱚᱢ ᱨᱮᱱᱟᱜ ᱠᱷᱚᱵᱚᱨᱮᱢ ᱵᱟᱰᱟᱭᱟ᱾ ᱯᱚᱛᱚᱵ ᱵᱮᱜᱚᱨ ᱡᱤᱭᱚᱱ ᱠᱷᱟᱸᱰᱟᱣ ᱫᱚ ᱧᱩᱛ ᱨᱮ ᱛᱟᱲᱟᱢ ᱞᱮᱠᱟ᱾ ᱚᱱᱟᱛᱮ ᱟᱵᱚᱣᱟᱜ ᱥᱟᱱᱛᱟᱲ ᱥᱚᱢᱟᱡᱽ ᱨᱮᱦᱚᱸ ᱞᱟᱦᱟᱱᱛᱤ ᱨᱮᱢ ᱢᱮᱱ, ᱜᱷᱟᱨᱚᱸᱡᱽ ᱵᱟᱜᱟᱣ ᱨᱮᱢ ᱢᱮᱱ, ᱟᱨ ᱵᱟᱝ ᱞᱟᱯᱷᱟᱝ ᱥᱮᱪᱮᱫ ᱨᱮᱢ ᱢᱮᱱ ᱨᱮᱦᱚᱸ, ᱟᱵᱚ ᱫᱚᱵᱚᱱ ᱞᱮᱸᱜᱚᱲᱚᱡ ᱟᱠᱟᱱᱟ᱾ ᱪᱮᱫᱟᱜ ᱥᱮ ᱟᱵᱚᱣᱟᱜ ᱥᱟᱹᱨᱤ ᱥᱮᱪᱮᱫ ᱛᱮ ᱵᱟᱵᱚᱱ ᱥᱮᱪᱮᱫ ᱟᱠᱟᱱᱟ᱾ ᱥᱟᱶᱛᱟ ᱥᱩᱥᱟᱹᱨ, ᱥᱚᱢᱟᱡᱽ ᱥᱩᱥᱟᱹᱨ ᱥᱟᱶᱛᱮ ᱥᱟᱶᱦᱮᱫ ᱪᱮᱛᱟᱱ ᱯᱚᱛᱚᱵ ᱪᱮᱛᱟᱱ ᱟᱨ ᱯᱟᱹᱨᱥᱤ ᱪᱮᱛᱟᱱ ᱫᱩᱞᱟᱹᱲ ᱫᱚ ᱮᱠᱟᱞ ᱞᱟᱹᱠᱛᱤ ᱠᱟᱱᱟ᱾ ᱥᱟᱶᱦᱮᱫ ᱵᱮᱜᱚᱨ ᱜᱮᱛᱚ ᱥᱟᱶᱛᱟ ᱵᱟᱝ ᱦᱩᱭ ᱫᱟᱲᱮᱭᱟᱜᱼᱟ᱾ ᱥᱟᱶᱛᱟᱢ ᱵᱷᱟᱹᱜᱤᱭᱟᱜ ᱠᱷᱟᱱ ᱥᱟᱶᱦᱮᱫ ᱦᱚᱸ ᱫᱩᱞᱟᱹᱲ ᱞᱟᱜᱟᱣ ᱢᱮᱭᱟ᱾ ᱚᱱᱟᱛᱮ ᱥᱟᱶᱦᱮᱫ, ᱥᱟᱶᱛᱟ ᱟᱨ ᱥᱚᱢᱟᱡᱽ, ᱱᱚᱣᱟ ᱫᱚ ᱢᱤᱫᱴᱟᱝ ᱟᱹᱰᱤ ᱥᱩᱯᱩᱨ ᱥᱟᱹᱜᱟᱹᱭ ᱠᱟᱱᱟ᱾ ᱱᱩᱠᱩ ᱫᱚ ᱜᱚᱲᱚ ᱜᱚᱯᱚᱲᱚ ᱛᱟᱞᱟ ᱛᱮᱜᱮ ᱢᱤᱫᱴᱟᱝ ᱡᱟᱹᱛᱤᱭᱟᱜ ᱵᱷᱟᱹᱞᱟᱹᱭ ᱠᱚ ᱦᱩᱭ ᱫᱟᱲᱮᱭᱟᱜᱼᱟ, ᱥᱮ ᱢᱤᱫᱴᱟᱝ ᱵᱷᱟᱹᱞᱟᱹᱭ ᱠᱟᱹᱢᱤ ᱠᱚ ᱞᱟᱦᱟ ᱫᱟᱲᱮᱭᱟᱜᱼᱟ᱾ ᱛᱮᱦᱮᱧ ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱚᱭᱛᱳ ᱛᱮᱦᱮᱧ ᱯᱳᱭᱞᱳ ᱫᱤᱱ ᱛᱮ ᱡᱚᱛᱚ ᱦᱚᱲ ᱵᱟᱝ ᱠᱚ ᱵᱩᱡᱽ ᱫᱟᱲᱮ ᱟᱠᱟᱫᱟ᱾ ᱛᱟᱦᱞᱮ ᱱᱚᱣᱟ ᱠᱚ ᱫᱟᱭᱵᱷᱟᱨ ᱫᱚ ᱟᱯᱱᱟᱨ ᱪᱮᱛᱟᱱ ᱦᱚᱸ ᱛᱟᱦᱮᱱ ᱢᱟ, ᱡᱮ ᱛᱟᱭᱚᱢ ᱫᱟᱨᱟᱢ ᱥᱮ ᱛᱟᱭᱚᱢ ᱫᱟᱨᱟᱢ ᱫᱤᱱ ᱨᱮ ᱟᱨᱦᱚᱸ ᱱᱚᱣᱟ ᱟᱹᱛᱩ ᱡᱟᱠᱟᱛ, ᱫᱷᱟᱹᱨᱛᱤ ᱡᱟᱠᱟᱛ, ᱱᱚᱣᱟ ᱜᱚᱴᱟ ᱨᱮᱱ ᱦᱚᱲ ᱵᱚᱱ ᱵᱟᱲᱟᱭ ᱦᱚᱪᱚ ᱫᱟᱲᱮᱭᱟᱠᱚ ᱢᱟ᱾ ᱱᱚᱣᱟ ᱵᱳᱭ ᱢᱮᱞᱟ ᱥᱮ ᱵᱳᱭ ᱯᱚᱨᱚᱵᱽ ᱟᱨᱦᱚᱸ ᱟᱨᱦᱚᱸ ᱵᱚᱱ ᱡᱚᱢᱮᱞᱟᱭ ᱫᱟᱲᱮᱭᱟᱜ ᱢᱟ, ᱦᱚᱲ ᱠᱚ ᱥᱟᱸᱜᱮ ᱫᱟᱲᱮᱭᱟᱜ ᱢᱟ, ᱱᱚᱣᱟ ᱨᱮᱱᱟᱜ ᱱᱚᱰᱮ ᱠᱷᱚᱱ ᱥᱤᱵᱤᱞ ᱥᱚᱲᱚᱢ ᱨᱟᱥᱟ ᱜᱟᱵᱮ ᱠᱚ ᱪᱮᱯᱮᱡ ᱫᱟᱲᱮᱭᱟᱜ ᱢᱟ᱾ ᱯᱩᱛᱷᱤ ᱨᱮᱱᱟᱜ ᱯᱟᱲᱦᱟᱣ ᱠᱟᱛᱮᱫ ᱟᱨᱦᱚᱸ ᱟᱵᱚᱣᱟᱜ ᱥᱚᱢᱟᱡᱽ ᱦᱟᱨᱟ ᱵᱩᱨᱩ ᱨᱮ ᱥᱮ ᱟᱵᱚᱣᱟᱜ ᱥᱮᱪᱮᱫ ᱥᱤᱠᱷᱱᱟᱹᱛ ᱞᱟᱦᱟᱱᱛᱤ ᱨᱮ ᱚᱱᱟᱨᱮ ᱜᱚᱲᱚᱭ ᱮᱢ ᱛᱟᱵᱚᱱᱟ᱾ ᱤᱧ ᱫᱚ ᱟᱫᱚ ᱵᱮᱥᱤ ᱵᱟᱹᱧ ᱞᱟᱹᱭᱟ, ᱤᱧᱟᱹᱜ ᱚᱞ ᱜᱮ ᱢᱤᱫᱴᱮᱱ ᱚᱱᱚᱬᱦᱮ ᱠᱷᱟᱴᱚ ᱢᱟᱪᱷᱟᱛᱤᱧ ᱞᱟᱹᱭᱟ᱾ ᱚᱱᱚᱬᱦᱮ ᱫᱚ ᱤᱧᱟᱹᱜ ᱜᱮ ᱚᱞ᱾ ᱚᱱᱚᱬᱦᱮ ᱨᱮᱱᱟᱜ ᱧᱩᱛᱩᱢ ᱡᱟᱹᱛᱤᱭᱟᱜ ᱟᱱᱟᱴ᱾ ᱛᱷᱤᱨ ᱟᱠᱟᱱᱟ ᱛᱮᱦᱮᱧ ᱥᱟᱱᱛᱟᱲ ᱢᱚᱪᱟᱨᱮ ᱡᱩᱢᱤᱫ ᱨᱮᱱᱟᱜ ᱟᱲᱟᱝ, ᱥᱟᱢᱟᱝ ᱟᱠᱟᱱᱟ ᱥᱟᱱᱛᱟᱲᱟᱜ ᱢᱚᱪᱟᱨᱮ ᱞᱟᱠᱪᱟᱨ ᱨᱮᱱᱟᱜ ᱠᱟᱲᱟᱝ᱾ ᱟᱫᱚᱜ ᱠᱟᱱᱟ ᱥᱟᱱᱛᱟᱲᱟᱜ ᱜᱷᱟᱨᱚᱸᱡᱽ ᱨᱮ ᱥᱮᱪᱮᱫ ᱨᱮᱱᱟᱜ ᱨᱟᱹᱲ, ᱦᱤᱲᱤᱧᱚᱜ ᱠᱟᱱᱟ ᱵᱤᱨᱟᱹᱫᱟᱹᱞᱤ ᱛᱟᱞᱟᱨᱮ ᱡᱟᱹᱛᱤ ᱨᱮᱱᱟᱜ ᱫᱩᱞᱟᱹᱲ᱾ ᱵᱚᱸᱜᱟ ᱵᱩᱨᱩ ᱠᱚ ᱵᱚᱫᱚᱞᱮᱱᱟ ᱚᱲᱟᱜ ᱠᱚᱬ ᱨᱮ, ᱟᱹᱨᱩᱭᱮᱱᱟ ᱱᱮᱦᱚᱨ ᱱᱮᱢᱟᱪᱟᱨ, ᱡᱟᱱᱟᱢ ᱟᱲᱟᱝ ᱟᱫ ᱮᱱᱟ ᱢᱚᱪᱟᱨᱮ᱾ ᱥᱟᱢᱟᱝ ᱮᱱᱟ ᱫᱤᱠᱩ ᱠᱟᱨᱵᱟᱨ, ᱯᱟᱹᱴᱷᱩᱣᱟᱹ ᱠᱚ ᱯᱟᱹᱦᱩᱲᱮᱱᱟ ᱯᱚᱛᱚᱵ ᱯᱟᱲᱦᱟᱣ ᱨᱮ᱾ ᱢᱮᱫ ᱨᱮ ᱧᱮᱞᱮᱱᱟ ᱦᱤᱨᱠᱷᱟᱹ, ᱟᱫ ᱮᱱᱟ ᱨᱩ ᱵᱟᱦᱟ ᱥᱚᱨᱦᱟᱭ ᱨᱮ, ᱥᱟᱹᱠᱤᱛ ᱮᱱᱟ ᱟᱠᱷᱲᱟ ᱨᱮ ᱨᱟᱹᱥᱠᱟᱹ᱾ ᱟᱹᱠᱤᱞ ᱨᱮᱱᱟᱜ ᱟᱠᱟᱞ ᱛᱮ ᱟᱹᱫᱤᱵᱟᱹᱥᱤ ᱠᱚ ᱞᱟᱸᱵᱟ ᱟᱫᱚᱜ, ᱟᱫᱟᱠᱚ ᱛᱟᱲᱟᱢ ᱰᱟᱦᱟᱨ᱾ ᱟᱹᱨᱩ ᱞᱟᱹᱭ ᱠᱟᱛᱮ ᱟᱸᱫᱷᱟ ᱯᱟᱹᱛᱭᱟᱹᱣ ᱛᱮᱠᱚ ᱟᱸᱫᱷᱟ, ᱛᱚᱸᱜᱮᱜᱼᱟ ᱦᱟᱯᱮᱱ ᱱᱟᱦᱟᱪᱟᱨ᱾ ᱥᱚᱥᱱᱚᱜ ᱞᱟᱹᱭᱛᱮ ᱟᱹᱢᱟᱹᱞᱤ ᱠᱚ ᱢᱟᱞᱠᱟᱜ, ᱚᱲᱮᱡᱚᱜ ᱛᱤᱱᱟᱹᱜ ᱟᱧᱪᱟᱨ, ᱡᱟᱹᱛᱤᱭᱟᱜ ᱩᱯᱨᱩᱢ ᱠᱷᱚᱱ ᱦᱚᱸ ᱛᱟᱹᱦᱩ ᱠᱚ ᱥᱟᱦᱟ᱾ ᱢᱮᱫ ᱫᱟᱜ ᱡᱚᱨᱚᱜ ᱩᱱᱫᱚ ᱡᱷᱟᱨ ᱡᱷᱟᱨ, ᱢᱮᱫ ᱫᱟᱜ ᱡᱚᱨᱚᱜ ᱩᱱᱫᱚ ᱡᱷᱟᱨ ᱡᱷᱟᱨ᱾ ᱛᱮᱦᱮᱧ ᱟᱵᱚ ᱱᱚᱝᱠᱟᱱᱟᱜ ᱢᱤᱫᱴᱟᱝ ᱠᱩᱪᱤᱛ ᱢᱩᱦᱤᱢ ᱨᱮᱵᱚᱱ ᱥᱮᱴᱮᱨ ᱟᱠᱟᱱᱟ᱾ ᱥᱤᱠᱷᱱᱟᱹᱛ ᱛᱮ ᱡᱩᱫᱤ ᱵᱟᱵᱚᱱ ᱯᱟᱹᱨᱩᱠᱷᱤᱭᱟᱹᱜᱼᱟ, ᱞᱟᱥᱮᱨ ᱦᱟᱛᱟᱝ ᱡᱩᱫᱤ ᱵᱟᱵᱚᱱ ᱛᱮᱭᱟᱨ ᱫᱟᱲᱮᱭᱟᱜᱼᱟ, ᱛᱟᱦᱚᱞᱮ ᱠᱷᱟᱱ ᱟᱵᱚ ᱫᱚᱵᱚᱱ ᱯᱟᱹᱦᱩᱲᱚᱜ ᱜᱮᱭᱟ᱾ ᱱᱤᱛ ᱫᱚ ᱠᱟᱹᱯᱤ ᱴᱟᱸᱜᱟ ᱠᱷᱚᱱᱟᱜ ᱞᱟᱥᱮᱨ ᱫᱚ ᱱᱤᱡᱮ ᱦᱟᱛᱟᱝ ᱞᱟᱥᱮᱨ ᱞᱟᱜᱟᱜᱼᱟ, ᱱᱤᱡᱮᱨᱟᱜ ᱠᱚᱞᱚᱢ ᱞᱟᱥᱮᱨ ᱞᱟᱜᱟᱜᱼᱟ᱾ ᱛᱚᱵᱮ ᱜᱮ ᱟᱵᱚ ᱱᱚᱣᱟ ᱫᱷᱟᱹᱨᱛᱤ ᱨᱮ ᱟᱹᱫ ᱢᱟᱹᱱᱢᱤ ᱞᱮᱠᱟ ᱵᱚᱱ ᱴᱮᱠᱟᱣ ᱫᱟᱨᱟᱢ ᱫᱟᱲᱮᱭᱟᱜᱼᱟ᱾ ᱱᱚᱣᱟ ᱠᱚ ᱢᱮᱱ ᱠᱟᱛᱮ ᱜᱤᱧ ᱢᱩᱪᱟᱹᱫᱟ᱾ ᱢᱟ ᱥᱟᱱᱟᱢ ᱠᱚ ᱟᱨᱦᱚᱸ ᱢᱤᱫ ᱫᱷᱟᱣ ᱤᱧ ᱯᱟᱦᱴᱟ ᱠᱷᱚᱱ ᱡᱚᱦᱟᱨ ᱟᱨ ᱫᱩᱞᱟᱹᱲ ᱛᱷᱩᱢ᱾ ᱢᱟᱹᱭ ᱡᱚᱭᱚᱱᱛᱤ ᱢᱩᱨᱢᱩ, ᱟᱭᱢᱟ ᱥᱟᱨᱦᱟᱣ ᱵᱚᱱ ᱪᱟᱞᱟᱭᱟ᱾ ᱟᱭᱟᱜ ᱫᱟᱢᱟᱱᱟᱱ ᱜᱟᱞᱚᱪ ᱟᱵᱚ ᱥᱟᱢᱟᱝ ᱨᱮ ᱥᱮ ᱟᱭᱟᱜ ᱚᱞ ᱱᱚᱰᱮᱭ ᱯᱟᱲᱦᱟᱣ ᱟᱸᱡᱚᱢᱟᱫ ᱵᱚᱱᱟ, ᱚᱱᱟ ᱠᱷᱟᱹᱛᱤᱨ ᱯᱚᱨᱚᱵᱽ ᱠᱩᱢᱩᱴ ᱯᱟᱦᱴᱟ ᱠᱷᱚᱱ ᱟᱹᱰᱤ ᱥᱟᱨᱦᱟᱣ᱾ ᱱᱤᱛᱚᱜ ᱫᱚ ᱢᱩᱪᱟᱹᱫᱟᱵᱚᱱ, ᱵᱟᱨ ᱦᱚᱲ ᱠᱤᱱ ᱨᱚᱲ ᱮᱫᱟ᱾ ᱢᱩᱪᱟᱹᱫ ᱨᱮᱫᱚ ᱟᱵᱚᱨᱮᱱ ᱠᱟᱨᱟᱢ ᱜᱩᱨᱩ ᱢᱟᱱᱚᱛᱟᱱ ᱯᱚᱧᱪᱟᱱᱚᱱ ᱥᱚᱨᱮᱱᱮ ᱨᱚᱲᱟ᱾ ᱚᱱᱟ ᱞᱟᱦᱟᱨᱮ ᱮᱠᱫᱚᱢ ᱠᱷᱟᱴᱚ ᱢᱟᱪᱷᱟ ᱛᱮᱜᱮ ᱜᱟᱞᱢᱟᱨᱟᱣ ᱤᱧ ᱱᱮᱦᱚᱨᱟᱭ ᱠᱟᱱᱟ ᱪᱤᱨᱩᱰᱤ ᱵᱤᱵᱮᱠᱟᱱᱚᱱᱫᱚ ᱦᱟᱭ ᱥᱠᱩᱞ ᱨᱮᱱ ᱢᱟᱨᱟᱝ ᱢᱟᱪᱮᱫ ᱢᱟᱱᱚᱛᱟᱱ ᱨᱚᱵᱤᱱᱫᱨᱚᱱᱟᱛᱷ ᱦᱮᱢᱵᱨᱚᱢ, ᱢᱮᱱᱫᱚ ᱞᱩᱛᱤ ᱛᱮᱨᱚᱢ ᱦᱮᱢᱵᱨᱚᱢ, ᱥᱩᱛᱨᱮᱛ, ᱯᱩᱨᱩᱞᱤᱭᱟᱹ ᱡᱮᱞᱟ ᱥᱟᱱᱛᱟᱲᱤ ᱥᱟᱦᱤᱛᱛᱚ ᱯᱚᱨᱤᱥᱚᱫᱽ᱾ ᱡᱚᱦᱟᱨ, ᱢᱟᱨᱟᱝ ᱵᱩᱨᱩ ᱦᱤᱨᱞᱟᱹ᱾ ᱤᱧ ᱫᱚ ᱵᱟᱨ ᱠᱟᱛᱷᱟ ᱵᱟᱠᱷᱮᱲ ᱫᱚ ᱵᱟᱝ, ᱯᱟᱲᱦᱟᱣ ᱠᱟᱛᱮᱧ ᱟᱸᱡᱚᱢ ᱟᱵᱚᱱᱟ᱾ ᱟᱵᱚ ᱫᱚ ᱯᱟᱲᱦᱟᱣ ᱦᱮᱣᱟ ᱫᱚ ᱵᱟᱹᱱᱩᱜ ᱛᱟᱵᱚᱱᱟ, ᱟᱨ ᱟᱞᱮ ᱠᱚᱦᱚᱸ, ᱢᱟᱥᱴᱟᱨ ᱠᱚᱦᱚᱸ ᱯᱟᱲᱦᱟᱣ ᱫᱚ ᱵᱟᱞᱮ ᱯᱟᱲᱦᱟᱣᱟ, ᱥᱩᱫᱷᱩ ᱯᱟᱲᱦᱟᱣ ᱠᱚᱣᱟᱞᱮ᱾ ᱟᱫᱚ ᱱᱚᱰᱮ ᱫᱚ ᱦᱟᱸᱜ ᱤᱧ ᱯᱟᱲᱦᱟᱣ ᱟᱸᱡᱚᱢ ᱟᱵᱚᱱ ᱠᱟᱱᱟ᱾ ᱢᱟᱱᱵᱷᱟᱨᱟ ᱥᱟᱱᱛᱟᱲᱤ ᱯᱚᱛᱚᱵ ᱯᱚᱨᱚᱵᱽ ᱠᱩᱢᱩᱴ ᱨᱮᱱ ᱢᱟᱱᱚᱛᱟᱱ ᱥᱩᱛᱨᱮᱛ ᱜᱚᱢᱠᱮ, ᱯᱟᱨᱥᱮᱛ ᱜᱚᱢᱠᱮ, ᱥᱟᱶᱛᱮ ᱠᱩᱢᱩᱴ ᱨᱮᱱ ᱥᱟᱱᱟᱢ ᱨᱟᱹᱥᱤᱭᱟᱹ ᱠᱚ, ᱥᱩᱥᱩᱱᱤᱭᱟᱹ ᱟᱛᱳ ᱨᱮᱱ ᱢᱟᱹᱡᱷᱤ ᱵᱟᱵᱟ, ᱟᱛᱳ ᱥᱟᱞᱚ ᱟᱱᱟ, ᱥᱮᱴᱮᱨ ᱟᱠᱟᱱ ᱟᱨ ᱢᱟᱹᱱ ᱢᱟᱹᱪᱤ ᱨᱮ ᱫᱩᱲᱩᱵ ᱟᱠᱟᱱ ᱢᱟᱱ ᱵᱟᱨᱦᱟ ᱠᱩᱭᱞᱟᱹᱯᱟᱞ ᱢᱩᱞᱩᱠ ᱨᱮᱱ ᱱᱟᱣᱟ ᱢᱟᱨᱮ ᱥᱟᱱᱟᱢ ᱯᱟᱨᱜᱟᱱᱟ ᱵᱟᱵᱟ ᱛᱮᱠᱚ, ᱯᱟᱨᱟᱱᱤᱠ ᱵᱟᱵᱟ ᱛᱟᱠᱚ, ᱠᱟᱨᱟᱢ ᱨᱩᱥᱤᱠᱟ, ᱜᱟᱭᱱᱟᱦᱟᱨ ᱠᱚ, ᱟᱹᱫᱤᱵᱟᱹᱥᱤ ᱜᱩᱱᱤᱡᱚᱱ ᱥᱟᱶᱛᱮ ᱥᱟᱱᱟᱢ ᱥᱩᱥᱟᱹᱨᱤᱭᱟᱹ, ᱥᱚᱢᱟᱡᱽ ᱥᱟᱶᱛᱟ ᱫᱚᱨᱚᱫᱤᱭᱟᱹ ᱠᱚ, ᱥᱟᱶᱦᱮᱫ ᱫᱩᱞᱟᱹᱲᱤᱭᱟᱹ, ᱚᱱᱚᱞᱤᱭᱟᱹ, ᱚᱱᱚᱲᱦᱤᱭᱟᱹ, ᱯᱟᱹᱴᱷᱩᱣᱟᱹ, ᱯᱟᱯᱷᱟᱨᱤᱭᱟᱹ, ᱟᱸᱡᱚᱢᱤᱭᱟᱹ ᱟᱨ ᱨᱩᱥᱤᱠᱟ ᱠᱚ, ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱢᱟᱱᱵᱟᱨᱟ ᱥᱟᱱᱛᱟᱲᱤ ᱯᱚᱛᱚᱵ ᱯᱚᱨᱚᱵᱽ ᱠᱩᱢᱩᱴᱟᱜ ᱠᱩᱨᱩᱢᱩᱴᱩ ᱛᱮ ᱟᱨ ᱟᱵᱚ ᱥᱟᱱᱟᱢ ᱠᱚᱣᱟᱜ ᱜᱚᱲᱚ ᱜᱚᱯᱚᱲᱚ ᱛᱮ ᱛᱮᱦᱮᱧ, ᱜᱟᱯᱟ ᱟᱨ ᱢᱮᱭᱟᱝ ᱱᱚᱣᱟ ᱰᱟᱹᱦᱤ ᱨᱮ ᱡᱟᱦᱟᱸ ᱯᱚᱛᱚᱵ ᱯᱚᱨᱚᱵᱽ ᱥᱮ ᱥᱟᱱᱛᱟᱲᱤ ᱵᱳᱭ ᱢᱮᱞᱟ ᱥᱟᱹᱦᱤ ᱡᱩᱦᱤ ᱟᱠᱟᱱᱟ, ᱱᱚᱣᱟ ᱫᱚ ᱟᱹᱰᱤ ᱨᱟᱹᱥᱠᱟᱹ ᱟᱨ ᱜᱚᱨᱚᱵᱽ ᱞᱮᱠᱟᱱᱟᱜ ᱠᱟᱱᱟ᱾ ᱱᱚᱝᱠᱟᱱ ᱢᱤᱫᱴᱟᱝ ᱢᱮᱞᱟ ᱨᱮ ᱥᱮᱴᱮᱨ ᱛᱟᱦᱮᱱ ᱫᱟᱣ ᱧᱟᱢ ᱠᱷᱟᱹᱛᱤᱨ ᱨᱟᱹᱥᱠᱟᱹ ᱟᱨ ᱜᱚᱨᱚᱵᱽ ᱥᱟᱞᱟᱜ ᱠᱩᱢᱩᱴ ᱨᱮᱱ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨᱤᱧ ᱪᱟᱞ ᱟᱵᱚ ᱠᱟᱱᱟ᱾ ᱱᱤᱭᱟᱹ ᱢᱟᱲᱟᱝ ᱱᱤᱭᱟᱹ ᱮᱞᱟᱠᱟ ᱨᱮ ᱤᱧ ᱵᱟᱲᱟᱭ ᱫᱚ ᱱᱚᱝᱠᱟᱱᱟᱜ ᱢᱮᱞᱟ ᱥᱮ ᱯᱚᱨᱚᱵᱽ ᱵᱟᱝ ᱦᱩᱭ ᱵᱟᱲᱟᱣ ᱟᱠᱟᱱᱟ᱾ ᱚᱱᱟ ᱠᱷᱟᱹᱛᱤᱨ ᱱᱚᱣᱟ ᱥᱟᱯᱲᱟᱣ ᱢᱤᱫᱴᱟᱝ ᱱᱟᱜᱟᱢᱮ ᱵᱮᱱᱟᱣ ᱠᱮᱫᱟ᱾ ᱛᱚᱵᱮ ᱱᱤᱭᱟᱹ ᱚᱠᱛᱮ ᱫᱚ ᱵᱚᱫᱚᱞ ᱞᱮᱱᱠᱷᱟᱱ ᱡᱟᱹᱱᱤᱡ ᱠᱷᱟᱱ ᱵᱷᱟᱹᱜᱤ ᱠᱚᱜᱼᱟ ᱥᱮ ᱪᱮᱫ, ᱚᱱᱟ ᱫᱚ ᱪᱤᱱᱛᱟᱹ ᱵᱷᱟᱵᱽᱱᱟ ᱨᱮᱭᱟᱜ ᱠᱟᱱᱟ᱾ ᱡᱟᱜᱮ, ᱱᱤᱭᱟᱹ ᱥᱟᱹᱜᱩᱱ ᱯᱮ ᱢᱟᱦᱟ ᱨᱮᱭᱟᱜ ᱥᱟᱱᱟᱢ ᱞᱮᱠᱟᱱᱟᱜ ᱠᱟᱹᱢᱤ ᱦᱚᱨᱟ ᱠᱚ ᱱᱟᱭᱛᱮ ᱱᱟᱯᱟᱭᱛᱮ ᱥᱟᱨ ᱥᱟᱹᱜᱩᱱ ᱞᱮᱠᱷᱟᱱ ᱜᱮ ᱟᱵᱚ ᱥᱟᱱᱟᱢ ᱠᱚᱣᱟᱜ ᱟᱥ ᱠᱩᱠᱢᱩ ᱟᱨ ᱠᱩᱨᱩᱢᱩᱴᱩ ᱥᱟᱹᱜᱩᱱ ᱥᱟᱹᱨᱤᱜᱼᱟ ᱢᱮᱱᱛᱮᱧ ᱢᱚᱱᱮᱭᱮᱫᱟ᱾ ᱱᱟᱭᱛᱮ ᱱᱟᱯᱟᱭᱛᱮ ᱥᱟᱹᱜᱩᱱ ᱯᱩᱨᱟᱹᱜᱼᱟ, ᱱᱚᱣᱟ ᱦᱚᱸᱧ ᱟᱥ ᱫᱚᱦᱚ ᱠᱮᱫᱟ᱾ ᱯᱚᱛᱚᱵ ᱯᱚᱨᱚᱵᱽ ᱫᱚ ᱦᱩᱭᱩᱜ ᱠᱟᱱᱟ ᱵᱳᱭ ᱥᱮ ᱯᱚᱛᱚᱵ ᱤᱫᱤ ᱠᱟᱛᱮ ᱯᱚᱨᱚᱵᱽ ᱥᱮ ᱢᱮᱞᱟ᱾ ᱱᱚᱣᱟ ᱯᱚᱨᱚᱵᱽ ᱨᱮᱫᱚ ᱟᱹᱰᱤ ᱡᱟᱹᱥᱛᱤ ᱵᱳᱭ ᱠᱤᱨᱤᱧ ᱟᱹᱠᱷᱨᱤᱧ ᱫᱚᱠᱟᱱ ᱛᱟᱦᱮᱱᱟ᱾ ᱵᱤᱱ ᱯᱚᱭᱥᱟ ᱛᱮᱢ ᱧᱮᱞ ᱫᱟᱲᱮᱭᱟᱜᱼᱟ, ᱟᱨᱮᱢ ᱠᱩᱥᱤᱜ ᱠᱷᱟᱱ, ᱟᱢᱟᱜ ᱞᱟᱹᱠᱛᱤ ᱛᱟᱦᱮᱱ ᱠᱷᱟᱱ, ᱱᱟᱥᱮ ᱜᱟᱱᱟᱜ ᱠᱚᱢ ᱜᱚᱱᱚᱝ ᱛᱮ ᱠᱤᱨᱤᱧ ᱛᱮᱢ ᱧᱟᱢᱟ᱾ ᱟᱹᱰᱤ ᱢᱟᱨᱟᱝ ᱢᱟᱨᱟᱝ ᱜᱟᱹᱠᱷᱩᱲᱟᱱ ᱱᱟᱣᱟ ᱢᱟᱨᱮ ᱚᱱᱚᱞᱤᱭᱟᱹᱣᱟᱜ ᱱᱟᱱᱟ ᱦᱩᱱᱟᱹᱨ ᱵᱳᱭ ᱠᱤᱨᱤᱧ ᱛᱮ ᱧᱟᱯᱟᱢᱟ᱾ ᱟᱵᱚ ᱮᱞᱟᱠᱟ ᱨᱮᱫᱚ ᱚᱱᱠᱟᱱ ᱯᱚᱛᱚᱵ ᱫᱚᱠᱟᱱ ᱵᱟᱹᱱᱩᱜ ᱠᱷᱟᱹᱛᱤᱨ ᱟᱭᱢᱟ ᱯᱟᱹᱴᱷᱩᱣᱟᱹ ᱠᱚᱜᱮ ᱵᱟᱥ ᱵᱷᱟᱲᱟ ᱠᱷᱚᱨᱪᱟ ᱠᱟᱛᱮ ᱯᱚᱛᱚᱵ ᱠᱤᱨᱤᱧ ᱦᱩᱭᱩᱜ ᱠᱚᱣᱟ᱾ ᱢᱟᱱᱵᱷᱟᱨᱟ ᱯᱚᱛᱚᱵ ᱯᱚᱨᱚᱵᱽ ᱠᱩᱢᱩᱴᱟᱜ ᱟᱵᱚ ᱟᱹᱛᱩ ᱚᱲᱟᱜ ᱨᱮ ᱱᱚᱣᱟ ᱯᱚᱛᱚᱵ ᱠᱤᱨᱤᱧ ᱟᱹᱠᱷᱨᱤᱧ ᱨᱮᱭᱟᱜ ᱫᱟᱣ ᱮ ᱵᱮᱱᱟᱣ ᱟᱠᱟᱫ ᱵᱚᱱᱟ᱾ ᱥᱟᱱᱟᱢ ᱠᱚᱜᱮ ᱯᱚᱛᱚᱵ ᱵᱚᱱ ᱦᱟᱛᱟᱣ ᱢᱟ ᱟᱨ ᱵᱚᱱ ᱯᱟᱲᱦᱟᱣ ᱢᱟ᱾ ᱛᱚᱵᱮ ᱯᱚᱛᱚᱵ ᱠᱤᱨᱤᱧ ᱟᱹᱠᱷᱨᱤᱧ ᱫᱚ ᱟᱹᱰᱤ ᱛᱮᱫ ᱜᱮ ᱠᱚᱢ ᱟᱠᱟᱱᱟ᱾ ᱯᱟᱲᱦᱟᱣ ᱜᱮ ᱵᱟᱝ ᱵᱚᱱ ᱯᱟᱲᱦᱟᱣ ᱮᱫᱟ, ᱯᱟᱲᱦᱟᱣ ᱦᱮᱣᱟ ᱜᱮ ᱪᱟᱵᱟᱣ ᱟᱠᱟᱱᱟ᱾ ᱠᱮᱵᱚᱞ ᱠᱚᱞᱮᱡᱽ, ᱤᱭᱩᱱᱤᱵᱷᱟᱨᱥᱤᱴᱤ ᱠᱚᱨᱮᱱ ᱯᱟᱹᱴᱷᱩᱣᱟᱹ ᱠᱚᱣᱟᱜ ᱥᱤᱞᱮᱵᱟᱥ ᱨᱮ ᱡᱟᱦᱟᱸ ᱠᱚ ᱯᱟᱲᱦᱟᱣ ᱦᱩᱭᱩᱜ, ᱚᱱᱟ ᱠᱚᱜᱮ ᱵᱚᱱ ᱦᱟᱛᱟᱣ ᱮᱫᱟ ᱟᱨ ᱠᱮᱵᱚᱞ ᱯᱟᱯᱟᱥ ᱞᱟᱹᱜᱤᱫ ᱯᱚᱛᱚᱵ ᱵᱚᱱ ᱯᱟᱲᱦᱟᱣ ᱮᱫᱟ᱾ ᱮᱴᱟᱜ ᱮᱴᱟᱜ ᱯᱚᱛᱚᱵ ᱯᱟᱛᱷᱟᱢ ᱯᱟᱲᱦᱟᱣ ᱦᱮᱣᱟ ᱫᱚ ᱵᱟᱹᱱᱩᱜ ᱛᱟᱵᱚᱱ ᱜᱮᱭᱟ᱾ ᱢᱮᱱᱠᱷᱟᱱ ᱵᱟᱝ, ᱥᱤᱞᱮᱵᱟᱥ ᱵᱟᱦᱨᱮ ᱦᱚᱸ ᱟᱵᱚ ᱵᱟᱹᱲᱛᱤ ᱯᱟᱲᱦᱟᱣ ᱦᱮᱣᱟ ᱦᱩᱭᱩᱜ ᱛᱟᱵᱚᱱᱟ᱾ ᱪᱮᱫᱟᱜ ᱥᱮ ᱫᱤᱱᱟᱹᱢ ᱫᱤᱱ ᱯᱚᱛᱚᱵᱮᱢ ᱯᱟᱲᱦᱟᱣ ᱞᱮᱠᱷᱟᱱ ᱢᱚᱱᱮ ᱠᱷᱚᱱ ᱪᱟᱯ ᱥᱟᱦᱟᱜ ᱛᱟᱢᱟ, ᱢᱚᱱᱮᱨᱮ ᱥᱟᱱᱛᱤᱢ ᱧᱟᱢᱟ, ᱵᱩᱫᱽᱫᱷᱤ ᱫᱟᱲᱮ ᱵᱟᱹᱲᱛᱤᱜ ᱛᱟᱢᱟ, ᱫᱤᱥᱟᱹ ᱫᱚᱦᱚ ᱨᱮᱭᱟᱜ ᱠᱷᱮᱢᱚᱛᱟ ᱵᱟᱹᱲᱛᱤᱜ ᱛᱟᱢᱟ, ᱠᱟᱛᱷᱟ ᱟᱲᱟᱝ ᱨᱮᱭᱟᱜ ᱯᱩᱸᱡᱤ ᱡᱟᱹᱥᱛᱤᱜ ᱛᱟᱢᱟ, ᱪᱤᱱᱛᱟᱹ ᱨᱮᱭᱟᱜ ᱫᱟᱲᱮ ᱵᱟᱹᱲᱛᱤᱜ ᱛᱟᱢᱟ, ᱢᱚᱱᱮᱨᱮ ᱱᱟᱣᱟ ᱱᱟᱣᱟ ᱵᱷᱟᱵᱽᱱᱟ ᱦᱮᱡ ᱟᱢᱟ, ᱱᱟᱣᱟ ᱱᱟᱣᱟ ᱵᱷᱟᱵᱽᱱᱟ ᱥᱟᱶᱛᱮᱢ ᱩᱯᱨᱩᱢᱚᱜᱼᱟ, ᱛᱩᱞᱟᱹᱡᱚᱠᱷᱟ ᱨᱮᱭᱟᱜ ᱫᱟᱣᱮᱢ ᱧᱟᱢᱟ, ᱵᱤᱱᱤᱰ ᱦᱮᱯᱨᱟᱣ ᱠᱚᱨᱮ ᱟᱹᱰᱤᱜᱮ ᱜᱚᱲᱚᱢ ᱧᱟᱢᱟ, ᱡᱟᱹᱯᱤᱫ ᱦᱚᱸ ᱵᱷᱟᱜᱮ ᱦᱩᱭᱩᱜᱼᱟ, ᱦᱟᱨᱴ ᱡᱟᱦᱟᱸ ᱠᱚ ᱢᱮᱱᱟ, ᱟᱹᱰᱤ ᱵᱷᱟᱹᱜᱤ ᱛᱟᱦᱮᱱ ᱛᱟᱢᱟ᱾ ᱯᱚᱛᱚᱵ ᱯᱟᱲᱦᱟᱣ ᱫᱚ ᱦᱮᱣᱟ ᱦᱩᱭᱩᱜ ᱛᱟᱵᱚᱱᱟ, ᱚᱱᱟ ᱨᱮᱜᱮ ᱨᱟᱹᱥᱠᱟᱹ ᱯᱟᱸᱡᱟᱭ ᱞᱟᱜᱟᱣ ᱵᱚᱱᱟ᱾ ᱢᱳᱵᱟᱭᱤᱞ ᱜᱷᱟᱱᱴᱟᱣ ᱠᱚᱨᱮ ᱚᱠᱛᱮ ᱵᱟᱹᱲᱛᱤ ᱵᱟᱝ ᱠᱷᱚᱨᱚᱪ ᱠᱟᱛᱮ ᱱᱟᱱᱟ ᱦᱩᱱᱟᱹᱨ ᱯᱚᱛᱚᱵ ᱵᱚᱱ ᱠᱤᱨᱤᱧ ᱢᱟ ᱟᱨ ᱚᱠᱛᱮ ᱢᱟᱪᱷᱟ ᱵᱚᱱ ᱯᱟᱲᱦᱟᱣ ᱢᱟ᱾ ᱦᱩᱱᱟᱹᱨ ᱠᱟᱹᱢᱤ ᱠᱚᱨᱮ ᱡᱚᱯᱲᱟᱣ ᱵᱚᱱ ᱛᱟᱦᱮᱱ ᱠᱟᱱ ᱨᱮᱦᱚᱸ ᱢᱤᱫ ᱵᱮᱲᱟ ᱫᱚ ᱚᱱᱛᱚᱛᱚ ᱵᱳᱭ ᱵᱚᱱ ᱯᱟᱲᱦᱟᱣ ᱢᱟ᱾ ᱢᱩᱪᱟᱹᱫ ᱨᱤᱧ ᱢᱮᱱᱟ, ᱡᱟᱦᱟᱱ ᱵᱟᱰᱟᱭ ᱡᱩᱫᱤ ᱥᱟᱱᱟ ᱢᱮᱱᱟ, ᱯᱚᱛᱚᱵ ᱯᱟᱲᱦᱟᱣ ᱢᱮ᱾ ᱵᱩᱜᱤ ᱵᱟᱹᱲᱤᱡᱮᱢ ᱵᱟᱪᱷᱟᱣ ᱠᱷᱟᱱ ᱫᱚ ᱯᱚᱛᱚᱵ ᱯᱟᱲᱦᱟᱣ ᱢᱮ᱾ ᱥᱟᱹᱨᱤ ᱮᱲᱮᱢ ᱵᱷᱤᱱᱟᱹᱭ ᱠᱷᱟᱱ ᱫᱚ ᱯᱚᱛᱚᱵ ᱯᱟᱲᱦᱟᱣ ᱢᱮ᱾ ᱟᱹᱠᱤᱞ ᱵᱩᱫᱽᱫᱷᱤᱢ ᱵᱟᱹᱲᱛᱤ ᱠᱷᱟᱱ ᱫᱚ ᱯᱚᱛᱚᱵ ᱯᱟᱲᱦᱟᱣ ᱢᱮ᱾ ᱪᱟᱝᱜᱟ ᱡᱤᱭᱚᱱᱮᱢ ᱥᱚᱡᱷᱮᱭ ᱠᱷᱟᱱ ᱫᱚ ᱯᱚᱛᱚᱵ ᱯᱟᱲᱦᱟᱣ ᱢᱮ᱾ ᱟᱹᱠᱤᱞ ᱡᱤᱭᱚᱱᱮᱢ ᱢᱟᱨᱥᱟᱞ ᱠᱷᱟᱱ ᱫᱚ ᱯᱚᱛᱚᱵ ᱯᱟᱲᱦᱟᱣ ᱢᱮ᱾ ᱞᱟᱹᱭ ᱞᱟᱠᱪᱟᱨᱮᱢ ᱠᱩᱥᱤᱭᱟᱜ ᱠᱷᱟᱱ ᱫᱚ ᱯᱚᱛᱚᱵ ᱯᱟᱲᱦᱟᱣ ᱢᱮ᱾ ᱟᱜᱟᱢ ᱱᱟᱜᱟᱢᱮᱢ ᱯᱟᱱᱛᱮᱭ ᱠᱷᱟᱱ ᱫᱚ ᱯᱚᱛᱚᱵ ᱯᱟᱲᱦᱟᱣ ᱢᱮ᱾ ᱱᱟᱣᱟ ᱢᱟᱨᱮᱢ ᱥᱟᱞᱟᱭ ᱠᱷᱟᱱ ᱫᱚ ᱯᱚᱛᱚᱵ ᱯᱟᱲᱦᱟᱣ ᱢᱮ᱾ ᱵᱚᱸᱜᱟ ᱵᱩᱨᱩᱢ ᱩᱨᱩᱢ ᱠᱚ ᱠᱷᱟᱱ ᱫᱚ ᱯᱚᱛᱚᱵ ᱯᱟᱲᱦᱟᱣ ᱢᱮ᱾ ᱨᱚᱲ ᱵᱮᱵᱷᱟᱨᱮᱢ ᱥᱚᱸᱜᱚᱲ ᱠᱷᱟᱱ ᱫᱚ ᱯᱚᱛᱚᱵ ᱯᱟᱲᱦᱟᱣ ᱢᱮ᱾ ᱪᱩᱨᱤᱛ ᱟᱢᱟᱜ ᱮᱢ ᱜᱚᱲᱦᱟᱣ ᱠᱷᱟᱱ ᱫᱚ ᱯᱚᱛᱚᱵ ᱯᱟᱲᱦᱟᱣ ᱢᱮ᱾ ᱟᱸᱫᱷᱟ ᱯᱟᱹᱛᱭᱟᱹᱣᱮᱢ ᱵᱟᱹᱜᱤ ᱠᱷᱟᱱ ᱫᱚ ᱯᱚᱛᱚᱵ ᱯᱟᱲᱦᱟᱣ ᱢᱮ᱾ ᱦᱚᱲᱟᱜ ᱚᱠᱛᱟᱢ ᱵᱟᱹᱜᱤ ᱠᱷᱟᱱ ᱫᱚ ᱯᱚᱛᱚᱵ ᱯᱟᱲᱦᱟᱣ ᱢᱮ᱾ ᱟᱱᱟᱴ ᱢᱩᱦᱤᱢᱮᱢ ᱥᱟᱦᱟᱭ ᱠᱷᱟᱱ ᱫᱚ ᱯᱚᱛᱚᱵ ᱯᱟᱲᱦᱟᱣ ᱢᱮ᱾ ᱡᱤᱭᱚᱱ ᱡᱤᱣᱤ ᱨᱮ ᱥᱩᱠᱮᱢ ᱠᱷᱚᱡᱽ ᱠᱷᱟᱱ ᱫᱚ ᱯᱚᱛᱚᱵ ᱯᱟᱲᱦᱟᱣ ᱢᱮ᱾ ᱢᱟ ᱮᱱᱠᱷᱟᱱ ᱥᱟᱱᱟᱢ ᱠᱚᱜᱮ ᱱᱚᱣᱟ ᱢᱮᱞᱟ ᱨᱮᱵᱚᱱ ᱥᱚᱦᱚᱨ ᱥᱮᱴᱮᱨᱚᱜᱼᱟ, ᱡᱚᱯᱲᱟᱜ ᱟᱵᱚᱱ, ᱫᱟᱣ ᱵᱚᱱ ᱦᱟᱛᱟᱣᱟ᱾ ᱥᱟᱱᱟᱢᱟᱜ ᱫᱟᱭ ᱫᱟᱭᱤᱛᱛᱚ ᱱᱚᱣᱟ ᱯᱚᱛᱚᱵ ᱢᱮᱞᱟ ᱥᱮ ᱯᱚᱛᱚᱵ ᱯᱚᱨᱚᱵᱽ ᱡᱟᱛᱮ ᱵᱚᱱ ᱥᱟᱠᱥᱮᱥ ᱫᱟᱲᱮᱭᱟᱜ ᱢᱟ, ᱱᱚᱣᱟ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ᱾ ᱢᱩᱪᱟᱹᱫ ᱨᱮ ᱢᱟᱨᱟᱝ ᱠᱚ ᱡᱚᱦᱟᱨ ᱟᱨ ᱦᱩᱰᱤᱧ ᱠᱚ ᱫᱩᱞᱟᱹᱲ ᱛᱷᱩᱢ ᱮᱢ ᱠᱟᱛᱮ ᱤᱧᱟᱹᱜ ᱯᱟᱲᱦᱟᱣ ᱥᱮ ᱠᱟᱛᱷᱟ ᱫᱚᱧ ᱢᱩᱪᱟᱹᱫ ᱠᱮᱫᱟ᱾ ᱡᱚᱦᱟᱨ᱾ ᱟᱭᱢᱟ ᱥᱟᱨᱦᱟᱣ ᱢᱟᱱᱚᱛᱟᱱ ᱞᱩᱛᱤ ᱛᱮᱨᱚᱢ ᱦᱮᱢᱵᱨᱚᱢ ᱜᱚᱢᱠᱮ᱾ ᱱᱤᱛᱚᱜ ᱫᱚ ᱡᱟᱦᱟᱸ ᱫᱚ ᱢᱟᱹᱱᱟᱱ ᱯᱮᱲᱟ ᱠᱟᱨᱟᱢ ᱨᱩᱥᱤᱠᱟ ᱢᱟᱱᱚᱛᱟᱱ ᱯᱚᱧᱪᱟᱱᱚᱱ ᱥᱚᱨᱮᱱᱟᱜ ᱜᱟᱞᱢᱟᱨᱟᱣ ᱛᱟᱞᱟ ᱛᱮᱜᱮ ᱮᱛᱚᱦᱚᱵ ᱫᱤᱱ ᱨᱮᱱᱟᱜ ᱢᱚᱧᱪᱚ ᱨᱮᱱᱟᱜ ᱠᱟᱹᱢᱤ ᱦᱚᱨᱟ ᱫᱚ ᱚᱸᱰᱮ ᱵᱚᱱ ᱢᱩᱪᱟᱹᱫᱟ᱾ ᱤᱱᱟᱹ ᱯᱚᱨᱮ ᱜᱮ ᱥᱩᱯᱟᱨ ᱴᱳᱱ ᱴᱨᱟᱰᱤᱥᱚᱱᱟᱞ ᱢᱤᱭᱩᱡᱤᱠ ᱵᱮᱱᱰᱟᱜ ᱥᱮᱨᱮᱧ ᱟᱠᱷᱲᱟ ᱵᱚᱱ ᱟᱸᱡᱚᱢᱟ᱾ ᱤᱱᱟᱹ ᱯᱚᱨᱮ ᱦᱩᱰᱤᱧ ᱜᱟᱭᱟᱱ, ᱚᱱᱟ ᱯᱚᱨᱮ ᱦᱩᱰᱤᱧ ᱜᱟᱭᱟᱱ, ᱛᱟᱨᱯᱚᱨᱮ ᱢᱩᱪᱟᱹᱫ ᱨᱮ ᱟᱨᱦᱚᱸ ᱢᱤᱫᱴᱟᱝ ᱥᱮᱨᱮᱧ ᱟᱠᱷᱲᱟ᱾ ᱢᱟᱱᱚᱛᱟᱱ ᱠᱟᱨᱟᱢ ᱨᱩᱥᱤᱠᱟ ᱫᱚ ᱫᱩᱲᱩᱵ ᱫᱩᱲᱩᱵ ᱛᱮᱜᱮᱭ ᱞᱟᱹᱭ ᱛᱟᱵᱚᱱᱟ, ᱡᱤᱣᱤ ᱡᱟᱹᱛᱤ ᱦᱚᱲᱢᱚ ᱵᱟᱝ ᱵᱮᱥ ᱠᱷᱟᱹᱛᱤᱨ᱾ ᱚᱱᱟᱛᱮ ᱥᱟᱱᱟᱢ ᱠᱚᱴᱷᱮᱱ ᱜᱮ ᱢᱤᱫᱴᱤᱡ ᱤᱠᱟᱹ ᱠᱚᱭ ᱠᱟᱛᱮᱫ ᱜᱮ ᱩᱱᱤᱭᱟᱜ ᱜᱟᱞᱢᱟᱨᱟᱣ ᱟᱛᱮ ᱵᱚᱱ ᱟᱸᱡᱚᱢ ᱢᱟ᱾ ᱛᱮᱦᱮᱧᱟᱜ ᱱᱚᱜᱼᱚᱭ ᱡᱮ ᱢᱤᱫᱴᱟᱝ ᱟᱠᱷᱲᱟ ᱵᱚᱱ ᱩᱰᱷᱟᱹᱣ ᱠᱟᱫᱟ, ᱱᱚᱣᱟ ᱫᱚ ᱠᱚᱭᱮᱠ ᱫᱤᱱ ᱢᱟᱲᱟᱝ ᱜᱤᱧ ᱟᱸᱡᱚᱢ ᱟᱠᱟᱫᱼᱟ᱾ ᱟᱸᱡᱚᱢ ᱠᱟᱛᱮᱫ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱪᱮᱫᱟᱜ ᱱᱚᱣᱟ ᱡᱟᱭᱜᱟ ᱨᱮᱫᱚ ᱤᱧᱟᱹᱜ ᱟᱹᱰᱤ ᱢᱟᱨᱟᱝ ᱮᱱᱮᱢ ᱢᱮᱱᱟᱜᱼᱟ᱾ ᱪᱮᱫ ᱢᱮᱱᱟᱜᱼᱟ? ᱱᱚᱰᱮ ᱜᱮ ᱦᱟᱭ ᱥᱠᱩᱞ ᱢᱤᱫᱴᱟᱝ ᱵᱮᱱᱟᱣ ᱦᱩᱭ ᱟᱠᱟᱱᱟ, ᱚᱱᱟ ᱫᱚ ᱤᱧᱟᱹᱜ ᱠᱩᱨᱩᱢᱩᱴᱩ ᱛᱮᱜᱮ᱾ ᱚᱞᱚᱜ ᱯᱟᱲᱦᱟᱣ ᱫᱚ ᱡᱩᱫᱤᱭᱳ ᱫᱚᱢᱮ ᱫᱚ ᱵᱟᱹᱧ ᱵᱟᱲᱟᱭ ᱨᱮᱦᱚᱸ, ᱠᱩᱨᱩᱢᱩᱴᱩ ᱫᱚ ᱤᱧᱟᱹᱜ ᱛᱟᱦᱮᱸ ᱠᱟᱱᱟ, ᱡᱚᱛᱚ ᱜᱮᱠᱚ ᱵᱟᱲᱟᱭᱟ ᱱᱚᱜᱼᱚ ᱱᱚᱣᱟ ᱦᱟᱭ ᱥᱠᱩᱞ ᱨᱮᱭᱟᱜ ᱤᱭᱟᱹ ᱨᱮ᱾ ᱟᱫᱚ ᱱᱚᱣᱟ ᱦᱟᱭ ᱥᱠᱩᱞ ᱨᱮᱱ ᱡᱟᱦᱟᱸ ᱛᱤᱱᱟᱹᱜ ᱠᱟᱹᱢᱤ ᱦᱚᱨᱟ ᱛᱟᱦᱮᱸ ᱠᱟᱱ, ᱚᱱᱟ ᱠᱚᱫᱚ ᱢᱚᱴᱟᱢᱩᱴᱤ ᱤᱧ ᱢᱟᱡᱷᱮ ᱢᱟᱡᱷᱮᱧ ᱦᱮᱡ ᱥᱮᱱᱚᱜ ᱠᱟᱱ ᱛᱟᱦᱮᱱᱟ᱾ ᱫᱚᱢᱮ ᱠᱚ ᱠᱷᱟᱹᱛᱤᱨᱟᱹᱧ ᱠᱟᱱ ᱛᱟᱦᱮᱱᱟ ᱢᱟᱥᱴᱟᱨ ᱠᱚᱦᱚᱸ ᱟᱨ ᱡᱚᱛᱚ ᱠᱚᱜᱮ᱾ ᱡᱟᱭᱦᱳᱠ, ᱤᱧ ᱫᱚ ᱫᱚᱢᱮ ᱢᱟᱨᱟᱝ ᱦᱚᱲ ᱫᱩᱧ ᱵᱟᱝ ᱠᱟᱱ ᱨᱮᱦᱚᱸ, ᱠᱟᱹᱢᱤ ᱠᱟᱛᱮ ᱫᱩᱧ ᱩᱫᱩᱜ ᱟᱠᱟᱫᱟ᱾ ᱟᱨ ᱛᱮᱦᱮᱧ ᱱᱚᱰᱮ ᱟᱵᱚ ᱱᱚᱜᱼᱚᱭ ᱫᱩᱲᱩᱵ ᱠᱟᱛᱮ ᱱᱟᱱᱟ ᱦᱩᱱᱟᱹᱨ ᱵᱚᱱ ᱜᱟᱯᱟᱞ ᱢᱟᱨᱟᱜ ᱠᱟᱱᱟ, ᱱᱚᱣᱟ ᱞᱟᱹᱭ ᱛᱮᱦᱚᱸ ᱤᱧᱟᱹᱜ ᱮᱯᱮᱱᱮᱢ ᱫᱚ ᱟᱹᱰᱤ ᱜᱟᱱ ᱜᱮ ᱢᱟᱨᱟᱝᱟ᱾ ᱡᱟᱭᱦᱳᱠ, ᱟᱫᱚ ᱛᱮᱦᱮᱧ ᱫᱚ ᱚᱠᱛᱚ ᱦᱚᱸ ᱫᱚᱢᱮ ᱫᱚ ᱵᱟᱹᱱᱩᱜ ᱛᱟᱵᱚᱱᱟ, ᱟᱨ ᱟᱵᱚ ᱫᱚ ᱦᱮᱡ ᱛᱮᱦᱚᱸ ᱠᱟᱹᱴᱤᱡ ᱫᱮᱨᱤ ᱠᱟᱛᱮ ᱵᱚᱱ ᱦᱮᱡ ᱟᱠᱟᱱᱟ᱾ ᱟᱨ ᱦᱮᱡ ᱠᱟᱛᱮ ᱦᱚᱲ ᱦᱚᱸ ᱵᱟᱝ ᱠᱚ ᱦᱮᱡ ᱫᱟᱲᱮᱭᱟᱫᱟ᱾ ᱛᱮᱦᱮᱧ ᱫᱚ ᱟᱨᱦᱚᱸ ᱢᱟᱱᱮ ᱢᱟᱨᱟᱝ ᱩᱛᱟᱹᱨ ᱦᱚᱭ ᱫᱟᱜ ᱢᱤᱫᱴᱟᱝ ᱧᱮᱞ ᱞᱮᱱᱟ, ᱚᱱᱟ ᱠᱚ ᱛᱮᱦᱚᱸ ᱠᱚ ᱵᱚᱛᱚᱨ ᱟᱠᱟᱱᱟ᱾ ᱡᱟᱭᱦᱳᱠ, ᱡᱟᱦᱟᱸ ᱞᱮᱠᱟ ᱠᱟᱛᱮᱫ ᱜᱮ ᱛᱮᱦᱮᱧ ᱫᱚ ᱦᱚᱲ ᱫᱚᱵᱚᱱ ᱠᱚᱢ ᱟᱠᱟᱱ ᱜᱮᱭᱟ᱾ ᱟᱫᱚ ᱜᱟᱯᱟ ᱟᱨ ᱢᱮᱭᱟᱝ ᱛᱮᱫᱚ ᱦᱟᱸᱜ ᱦᱚᱲ ᱫᱚᱵᱚᱱ ᱰᱷᱮᱨᱚᱜ ᱜᱮᱭᱟ᱾ ᱟᱫᱚ ᱱᱮᱥ ᱡᱟᱦᱟᱸ ᱱᱚᱜᱼᱚᱭ ᱮᱦᱚᱵ ᱮᱱ, ᱟᱫᱚ ᱛᱟᱭᱚᱢ ᱫᱟᱨᱟᱢ ᱫᱚ ᱦᱟᱸᱜ ᱱᱚᱣᱟ ᱫᱚ ᱦᱩᱭ ᱤᱫᱤᱜ ᱜᱮᱭᱟ, ᱱᱚᱝᱠᱟᱧ ᱢᱚᱱᱮᱭᱟ᱾ ᱟᱫᱚ ᱤᱧ ᱫᱚ ᱩᱱᱫᱤᱱ ᱫᱚ ᱦᱚᱭᱛᱳ ᱵᱟᱹᱧ ᱛᱟᱦᱮᱱᱟ, ᱤᱧᱟᱹᱜ ᱵᱚᱭᱮᱥ ᱦᱚᱸ ᱟᱹᱰᱤ ᱜᱟᱱ ᱜᱮ ᱦᱩᱭ ᱟᱠᱟᱱᱟ᱾ ᱟᱫᱚ ᱵᱟᱹᱧ ᱛᱟᱦᱮᱱ ᱨᱮᱦᱚᱸ, ᱱᱚᱰᱮ ᱤᱫᱤ ᱠᱟᱛᱮ ᱡᱮ ᱤᱧᱟᱹᱜ ᱮᱱᱮᱢ ᱢᱮᱱᱟᱜᱼᱟ, ᱱᱚᱣᱟ ᱫᱚ ᱱᱚᱣᱟ ᱴᱚᱞᱟ ᱯᱟᱲᱟ ᱨᱮ ᱚᱠᱚᱭ ᱦᱚᱸ ᱚᱦᱚ ᱠᱚ ᱚᱥᱤᱠᱟᱹᱨ ᱠᱮᱭᱟ᱾ ᱡᱟᱭᱦᱳᱠ, ᱟᱫᱚ ᱛᱮᱦᱮᱧ ᱫᱚ ᱵᱮᱥᱤ ᱫᱚ ᱵᱟᱹᱧ ᱢᱮᱱᱮᱫ ᱛᱟᱵᱚᱱᱟ᱾ ᱟᱫᱚ ᱱᱤᱭᱟᱹ ᱠᱚ ᱢᱮᱱ ᱠᱟᱛᱮ ᱜᱮ ᱛᱮᱦᱮᱧ ᱞᱮᱠᱟ ᱫᱚᱧ ᱢᱩᱪᱟᱹᱫ ᱠᱟᱫᱟ᱾ ᱟᱨᱦᱚᱸ ᱜᱟᱯᱟ ᱢᱮᱭᱟᱝ ᱦᱟᱸᱜ ᱵᱚᱱ ᱜᱟᱞᱢᱟᱨᱟᱣᱟ, ᱩᱱᱨᱮ ᱠᱤᱪᱷᱩ ᱠᱤᱪᱷᱩ ᱟᱨᱦᱚᱸ ᱢᱮᱱ ᱦᱩᱭᱩᱜᱼᱟ᱾ ᱢᱟ ᱮᱱᱠᱷᱟᱱ ᱛᱮᱦᱮᱧ ᱫᱚ ᱱᱤᱭᱟᱹ ᱠᱚ ᱢᱮᱱ ᱠᱟᱛᱮ ᱜᱮ ᱱᱚᱰᱮ ᱜᱤᱧ ᱢᱩᱪᱟᱹᱫ ᱮᱫ ᱛᱟᱵᱚᱱᱟ᱾ ᱢᱟᱨᱟᱝ ᱠᱚᱫᱚ ᱢᱮᱱᱟᱜ ᱯᱮ ᱠᱷᱟᱱ ᱫᱚ ᱡᱚᱦᱟᱨ, ᱟᱨ ᱦᱩᱰᱤᱧ ᱠᱚᱫᱚ ᱥᱟᱱᱟᱢ ᱜᱮ ᱤᱧᱟᱹᱜ ᱫᱩᱞᱟᱹᱲ ᱮᱢ ᱠᱟᱛᱮ ᱱᱚᱰᱮ ᱜᱮ ᱤᱧᱟᱹᱜ ᱠᱟᱛᱷᱟ ᱠᱚᱫᱚᱧ ᱢᱩᱪᱟᱹᱫ ᱦᱟᱛᱟᱲᱮᱫ ᱛᱟᱵᱚᱱᱟ᱾ ᱟᱭᱢᱟ ᱥᱟᱨᱦᱟᱣ ᱵᱚᱱ ᱪᱟᱞᱟᱭᱟ᱾ ᱪᱮᱫᱟᱜ ᱵᱚᱱ ᱪᱟᱞᱟᱭᱟ ᱥᱮ ᱪᱮᱫᱟᱜ ᱱᱚᱣᱟ ᱢᱚᱧᱪᱚ ᱨᱮ ᱱᱩᱠᱩ ᱵᱚᱱ ᱪᱟᱞ ᱟᱠᱚᱣᱟ? ᱱᱚᱣᱟ ᱦᱚᱛᱮᱡ ᱛᱮ ᱱᱩᱠᱩᱣᱟᱜ ᱩᱭᱦᱟᱹᱨ ᱟᱨ ᱛᱮᱦᱮᱧ ᱟᱵᱚ ᱡᱟᱦᱟᱸ ᱵᱚᱱ ᱩᱭᱦᱟᱹᱨᱮᱫ, ᱚᱱᱟ ᱵᱟᱹᱭ ᱵᱟᱹᱭ ᱛᱮ ᱥᱟᱹᱨᱤ ᱨᱮ ᱡᱚᱜᱟᱜ ᱠᱟᱱᱟ᱾ ᱱᱩᱠᱩᱣᱟᱜ ᱩᱭᱦᱟᱹᱨ ᱱᱚᱰᱮ ᱢᱤᱫᱴᱤᱡ ᱥᱠᱩᱞ ᱠᱚᱨᱟᱣ ᱦᱩᱭᱩᱜᱼᱟ᱾ ᱩᱱ ᱚᱠᱛᱚ ᱨᱮᱱ ᱟᱵᱚ ᱱᱚᱣᱟ ᱫᱤᱥᱚᱢ ᱨᱮᱱ ᱟᱹᱜᱩᱣᱟᱹᱱᱫᱟᱨ ᱡᱟᱦᱟᱸᱭ ᱠᱚ ᱛᱟᱦᱮᱸ ᱠᱟᱱ, ᱱᱚᱰᱮ ᱢᱤᱫᱴᱤᱡ ᱦᱟᱥᱯᱟᱛᱟᱞ ᱠᱚᱨᱟᱣ ᱦᱩᱭᱩᱜᱼᱟ, ᱱᱚᱰᱮ ᱢᱤᱫᱴᱤᱡ ᱠᱚᱞᱮᱡᱽ ᱠᱚᱨᱟᱣ ᱦᱩᱭᱩᱜᱼᱟ, ᱱᱚᱰᱮ ᱢᱤᱫᱴᱤᱡ ᱤᱭᱩᱱᱤᱵᱷᱟᱨᱥᱤᱴᱤ ᱠᱚᱨᱟᱣ ᱦᱩᱭᱩᱜᱼᱟ᱾ ᱱᱚᱜᱼᱚᱭ ᱡᱮ ᱱᱚᱜᱼᱚ ᱱᱟ ᱵᱟᱹᱭ ᱵᱟᱹᱭ ᱛᱮ ᱱᱤᱛᱚᱜ ᱱᱚᱣᱟ ᱯᱷᱩᱨᱜᱟᱹᱞ ᱫᱤᱥᱚᱢ ᱨᱮ ᱚᱱᱟ ᱩᱭᱦᱟᱹᱨ, ᱱᱚᱜᱼᱚᱭ ᱡᱮ ᱟᱵᱚ ᱩᱱᱠᱩ ᱥᱚᱸᱜᱮ ᱵᱚᱱ ᱢᱤᱫ ᱢᱚᱱ ᱫᱟᱲᱮᱭᱟᱜ ᱠᱟᱱᱟ, ᱢᱤᱫᱴᱤᱡ ᱦᱚᱨ ᱛᱮ ᱟᱵᱚ ᱵᱚᱱ ᱛᱟᱲᱟᱢ ᱮᱫᱟ, ᱱᱚᱣᱟ ᱛᱮᱜᱮ ᱱᱩᱠᱩ ᱨᱟᱹᱥᱠᱟᱹ ᱠᱚ ᱵᱩᱡᱽ ᱮᱫᱟ᱾ ᱛᱟᱭᱚᱢ ᱫᱟᱨᱟᱢ ᱨᱮ ᱱᱩᱠᱩᱣᱟᱜ ᱟᱹᱭᱠᱟᱹᱣ ᱪᱮᱫ ᱦᱩᱭᱩᱜᱼᱟ? ᱱᱩᱠᱩ ᱠᱚ ᱟᱹᱭᱠᱟᱹᱣ ᱮᱫᱟ ᱛᱟᱭᱚᱢ ᱫᱟᱨᱟᱢ ᱫᱤᱱ ᱨᱮ ᱱᱚᱣᱟ ᱠᱚᱨᱮ ᱡᱟᱦᱟᱸ ᱛᱤᱱᱟᱹᱜ ᱯᱨᱚᱥᱟᱥᱚᱱᱤᱠ ᱫᱚᱯᱛᱚᱨ ᱢᱮᱱᱟᱜᱼᱟ, ᱚᱱᱟ ᱠᱚᱨᱮᱱ ᱡᱩᱫᱤ ᱟᱞᱮᱨᱮᱱ ᱢᱤᱫᱴᱤᱡ ᱠᱟᱛᱮ ᱵᱤᱰᱤᱳ ᱠᱚ ᱦᱩᱭᱩᱜᱼᱟ, ᱢᱤᱫᱴᱤᱡ ᱠᱟᱛᱮ ᱡᱚᱭᱮᱱᱴ ᱵᱤᱰᱤᱳ ᱠᱚ ᱦᱩᱭᱩᱜᱼᱟ, ᱱᱚᱣᱟ ᱵᱚᱨᱚ ᱛᱷᱟᱱᱟ ᱨᱮ ᱡᱟᱦᱟᱸ ᱟᱭᱥᱤ, ᱢᱟᱱᱮ ᱛᱷᱟᱱᱟ ᱢᱮᱱᱟᱜᱼᱟ, ᱚᱸᱰᱮ ᱨᱮᱱ ᱡᱩᱫᱤ ᱢᱤᱫᱴᱟᱝ ᱥᱟᱱᱛᱟᱲ ᱟᱭᱥᱤ ᱦᱩᱭᱩᱜᱼᱟ ᱠᱤᱝᱵᱟ ᱮᱥᱴᱤ ᱟᱭᱥᱤ ᱦᱩᱭᱩᱜᱼᱟ, ᱱᱚᱣᱟ ᱦᱚᱥᱯᱤᱴᱟᱞ ᱨᱮᱱ ᱢᱤᱫᱴᱤᱡ ᱥᱟᱱᱛᱟᱲ ᱵᱤᱮᱢᱮᱭᱤᱪ ᱮ ᱦᱩᱭᱩᱜᱼᱟ, ᱱᱚᱣᱟ ᱵᱤᱮᱞᱟᱨ ᱚᱯᱷᱤᱥ ᱨᱮᱱ ᱢᱤᱫᱴᱟᱝ ᱥᱟᱱᱛᱟᱲ ᱵᱤᱮᱞᱟᱨ ᱳ ᱦᱩᱭᱩᱜᱼᱟ, ᱱᱚᱣᱟ ᱯᱚᱧᱪᱟᱭᱮᱛ ᱨᱮᱱ ᱢᱤᱫᱴᱟᱝ ᱥᱟᱱᱛᱟᱲ ᱥᱮᱠᱨᱮᱴᱟᱨᱤ ᱦᱩᱭᱩᱜᱼᱟ᱾ ᱱᱚᱜᱼᱚᱭ ᱡᱮ ᱟᱵᱚᱣᱟᱜ ᱞᱟᱯᱷᱟᱝ ᱥᱮᱪᱮᱫ ᱨᱮᱱᱟᱜ ᱩᱭᱦᱟᱹᱨ, ᱵᱟᱹᱭ ᱵᱟᱹᱭ ᱛᱮ ᱱᱚᱣᱟ ᱩᱭᱦᱟᱹᱨ ᱵᱷᱟᱵᱽᱱᱟ ᱵᱟᱹᱭ ᱵᱟᱹᱭ ᱛᱮ ᱯᱟᱞᱴᱟᱣ ᱦᱤᱡᱩᱜ ᱠᱟᱱᱟ, ᱯᱟᱞᱴᱟᱣ ᱤᱫᱤᱭ ᱫᱟᱵᱚᱱ᱾ ᱟᱨᱦᱚᱸ ᱟᱹᱰᱤ ᱩᱨᱤᱡ ᱥᱟᱺᱦᱤᱡ ᱵᱚᱱ ᱯᱟᱞᱴᱟᱣ ᱢᱟ᱾ ᱮᱱ ᱦᱤᱞᱳᱜ ᱜᱮ ᱡᱩᱫᱤ ᱥᱮᱪᱮᱫ ᱥᱮᱫ ᱛᱮᱵᱚᱱ ᱞᱟᱦᱟᱜᱼᱟ, ᱥᱟᱱᱟᱢ ᱱᱤᱭᱟᱹ ᱠᱟᱛᱷᱟ ᱠᱚ ᱞᱟᱹᱭ ᱠᱮᱫᱟ, ᱥᱮᱪᱮᱫ ᱥᱮᱫ ᱛᱮᱵᱚᱱ ᱞᱟᱦᱟ ᱞᱮᱱᱠᱷᱟᱱ ᱢᱤᱫ ᱫᱤᱱ ᱦᱤᱞᱳᱜ ᱡᱟᱦᱟᱸ ᱵᱚᱱ ᱢᱟᱱᱫᱟ, ᱟᱵᱚᱣᱟᱜ ᱫᱤᱥᱚᱢ ᱟᱵᱚᱣᱟᱜ ᱨᱟᱡᱽ, ᱮᱱ ᱦᱤᱞᱳᱜ ᱱᱚᱣᱟ ᱠᱩᱠᱢᱩ ᱥᱟᱹᱨᱤᱜᱼᱟ᱾ ᱮᱱ ᱦᱤᱞᱳᱜ ᱫᱚ ᱫᱟᱱᱟᱝ ᱠᱷᱚᱱ ᱩᱱᱠᱩ ᱟᱵᱚ ᱛᱷᱩᱢ ᱫᱟᱲᱮ ᱠᱚ ᱪᱟᱞ ᱟᱵᱚᱱᱟ᱾ ᱟᱨ ᱱᱚᱣᱟ ᱩᱭᱦᱟᱹᱨ ᱟᱨ ᱟᱵᱚ ᱫᱤᱥᱚᱢ ᱨᱮᱱ ᱦᱚᱲᱟᱜ ᱜᱚᱲᱚ ᱛᱟᱭᱚᱢ ᱫᱟᱨᱟᱢ ᱫᱤᱱ ᱨᱮ ᱢᱟᱱ ᱵᱟᱨᱦᱟ ᱫᱤᱥᱚᱢ ᱨᱮᱱ ᱥᱟᱱᱟᱢ ᱟᱛᱳ ᱠᱷᱚᱱ ᱱᱚᱣᱟ ᱯᱟᱹᱛᱭᱟᱹᱣ ᱢᱮᱱᱟᱜᱼᱟ, ᱟᱞᱮ ᱟᱛᱳ, ᱱᱚᱰᱮ ᱟᱞᱮ ᱟᱛᱳ ᱨᱮᱱᱟᱜ ᱪᱤᱛᱟᱹᱨ ᱥᱟᱵ ᱨᱟᱠᱟᱵ ᱠᱟᱛᱮ ᱡᱚᱛᱚ ᱦᱚᱲ ᱡᱩᱫᱤ ᱟᱛᱳ ᱢᱟᱹᱡᱷᱤ ᱠᱚ ᱚᱞᱟ, ᱵᱟ ᱚᱱᱟ ᱟᱛᱳ ᱨᱮᱱ ᱚᱞᱚᱜ ᱢᱟᱹᱭ ᱵᱟᱹᱵᱩ ᱠᱚ ᱡᱩᱫᱤ ᱟᱞᱮ ᱟᱛᱳ ᱛᱮ, ᱟᱞᱮ ᱟᱛᱳ ᱨᱮᱱᱟᱜ ᱪᱤᱛᱟᱹᱨ ᱟᱨ ᱚᱱᱟ ᱱᱚᱣᱟ ᱥᱟᱱᱛᱟᱲᱤ ᱯᱚᱛᱚᱵ ᱯᱚᱨᱚᱵᱽ ᱨᱮ ᱯᱩᱛᱷᱤ ᱟᱠᱟᱨ ᱛᱮ ᱱᱚᱰᱮ ᱠᱷᱚᱱ ᱟᱹᱠᱷᱨᱤᱧᱚᱜᱼᱟ, ᱮᱱ ᱦᱤᱞᱳᱜ ᱫᱚ ᱡᱚᱛᱚ ᱦᱚᱲ ᱠᱚ ᱯᱟᱲᱦᱟᱣᱟ᱾ ᱥᱩᱥᱱᱟᱹ ᱨᱮᱱᱟᱜ ᱚᱱᱟ ᱯᱩᱛᱷᱤ ᱨᱮᱱᱟᱜ ᱚᱞ ᱨᱤᱴᱷᱟᱹ ᱜᱚᱰᱟ ᱨᱮᱱ ᱠᱚ ᱯᱟᱲᱦᱟᱣᱟ, ᱨᱤᱴᱷᱟᱹ ᱜᱚᱰᱟ ᱨᱮᱱᱟᱜ ᱟᱞᱮ ᱟᱹᱛᱩ ᱨᱮᱱᱟᱜ ᱚᱱᱚᱞ ᱥᱟᱥᱚᱱ ᱜᱚᱰᱟ ᱨᱮᱱ ᱠᱚ ᱯᱟᱲᱦᱟᱣᱟ᱾ ᱮᱱ ᱦᱤᱞᱳᱜ ᱵᱚᱱ ᱵᱩᱡᱟ ᱡᱮ ᱟᱞᱮ ᱫᱚ ᱚᱠᱟ ᱴᱷᱮᱱ ᱛᱮᱞᱮ ᱠᱚᱢ ᱟᱠᱟᱱᱟ᱾ ᱚᱱᱟ ᱩᱭᱦᱟᱹᱨ ᱟᱯᱮᱭᱟᱜ ᱫᱟᱲᱮ ᱢᱮᱱᱟᱜᱼᱟ᱾ ᱱᱚᱣᱟ ᱜᱮ ᱮᱱ ᱦᱤᱞᱳᱜ ᱥᱟᱹᱨᱤ ᱨᱮ ᱡᱚᱣᱟᱜᱼᱟ, ᱱᱚᱣᱟ ᱡᱚᱥ ᱮᱱ ᱦᱤᱞᱳᱜ ᱜᱮ ᱠᱩᱠᱢᱩ ᱥᱟᱹᱨᱤ ᱩᱛᱟᱹᱨᱚᱜᱼᱟ᱾ ᱱᱚᱣᱟ ᱢᱮᱱ ᱠᱟᱛᱮᱫ ᱜᱮ ᱯᱚᱛᱚᱵ ᱯᱚᱨᱚᱵᱽ ᱠᱚᱢᱤᱴᱤ ᱯᱟᱦᱴᱟ ᱠᱷᱚᱱ ᱦᱮᱡ ᱟᱠᱟᱱ ᱥᱟᱱᱟᱢ ᱠᱚ, ᱢᱟᱹᱱ ᱢᱟᱹᱪᱤ ᱨᱮ ᱫᱩᱲᱩᱵ ᱞᱮᱱ ᱢᱟᱹᱱᱟᱱ ᱯᱮᱲᱟ ᱞᱮᱠᱟᱛᱮ ᱩᱱᱠᱩ ᱠᱚᱦᱚᱸ ᱢᱟᱱᱚᱛ ᱡᱚᱦᱟᱨ ᱟᱨ ᱥᱟᱨᱦᱟᱣ ᱪᱟᱞ ᱠᱟᱛᱮᱫ ᱛᱮᱦᱮᱧᱟᱜ ᱜᱟᱞᱢᱟᱨᱟᱣ ᱫᱚ ᱱᱤᱛᱚᱜ ᱟᱠᱷᱲᱟ ᱫᱚ ᱢᱩᱪᱟᱹᱫ ᱮᱱᱟ᱾ ᱢᱟ ᱮᱱᱠᱷᱟᱱ ᱡᱚᱦᱟᱨ ᱢᱮᱱ ᱠᱟᱛᱮᱫ ᱜᱮ ᱢᱟᱹᱱ ᱢᱟᱹᱪᱤ ᱠᱷᱚᱱ, ᱢᱟᱹᱱ ᱢᱟᱹᱪᱤ ᱨᱮ ᱫᱩᱲᱩᱵ ᱟᱠᱟᱱ ᱢᱟᱹᱱᱟᱱ ᱠᱚ ᱵᱮᱨᱮᱫ ᱞᱟᱹᱜᱤᱫ ᱤᱧ ᱱᱮᱦᱚᱨ ᱟᱵᱚᱱ ᱠᱟᱱᱟ᱾ ᱟᱨ ᱥᱟᱶ ᱥᱟᱶ ᱛᱮᱜᱮ ᱡᱟᱦᱟᱸ ᱥᱩᱯᱟᱨ ᱴᱳᱱ ᱢᱤᱣᱡᱤᱠ ᱵᱮᱱᱰ ᱢᱮᱱᱟᱜ ᱵᱚᱱᱟ, ᱩᱱᱠᱩ ᱮᱛᱚᱦᱚᱵ ᱞᱟᱹᱜᱤᱫ ᱤᱧ ᱱᱮᱦᱚᱨ ᱟᱠᱚ ᱠᱟᱱᱟ᱾ ᱥᱟᱶ ᱥᱟᱶᱛᱮ ᱯᱚᱨᱮ ᱡᱟᱦᱟᱸᱭ ᱱᱟᱴᱚᱠ ᱫᱚᱞ ᱢᱮᱱᱟᱜ ᱯᱮᱭᱟ, ᱠᱩᱠᱲᱩ ᱰᱟᱵᱚᱨ, ᱱᱟᱣᱟ ᱥᱟᱜᱮᱱ, ᱥᱤᱥᱤᱨ ᱡᱟᱹᱲᱤ ᱠᱞᱟᱵᱽ, ᱯᱩᱛᱷᱤ ᱩᱯᱨᱩᱢ,